ᱦᱩᱞ, ᱱᱚᱣᱟ ᱟᱹᱲᱟᱹ ᱥᱟᱶ ᱛᱮᱫᱚ ᱟᱵᱚ ᱥᱟᱱᱟᱢ ᱠᱚᱵᱚᱱ ᱩᱯᱨᱩᱢ ᱜᱮᱭᱟ᱾ ᱱᱚᱣᱟ ᱦᱩᱞ ᱟᱹᱲᱟᱹ ᱞᱩᱛᱩᱨ ᱨᱮ ᱟᱸᱡᱚᱢ ᱥᱟᱶᱛᱮ 1555 ᱥᱟᱹᱦᱤᱛ ᱨᱮᱱᱟᱜ ᱠᱟᱛᱷᱟ ᱩᱭᱦᱟᱹᱨ ᱦᱤᱡᱩᱜᱼᱟ᱾ ᱟᱨᱦᱚᱸ ᱤᱝᱨᱮᱡᱽ ᱠᱚᱣᱟᱜ ᱥᱟᱥᱮᱛ ᱨᱮᱱᱟᱜ ᱠᱟᱛᱷᱟ ᱠᱚ ᱫᱤᱥᱟᱹ ᱞᱮᱱᱠᱷᱟᱱ ᱦᱚᱲᱢᱚ ᱨᱮᱱᱟᱜ ᱢᱟᱭᱟᱝ ᱨᱟᱹᱜᱤ ᱛᱮ ᱞᱚᱞᱚ ᱩᱛᱟᱹᱨᱚᱜᱼᱟ᱾ ᱡᱚᱦᱟᱨ᱾ ᱟᱞᱮ ᱱᱚᱣᱟ ᱞᱟᱹᱭᱼᱞᱟᱠᱪᱟᱨ ᱯᱟᱦᱴᱟ ᱠᱷᱚᱱ ᱦᱩᱞ ᱤᱫᱤ ᱠᱟᱛᱮ ᱱᱟᱜᱟᱢ ᱠᱷᱚᱱ ᱡᱟᱦᱟᱸ ᱩᱰᱟᱹᱝ ᱞᱮ ᱛᱩᱢᱟᱹᱞ ᱧᱟᱢ ᱟᱠᱟᱫ ᱥᱮ ᱡᱟᱦᱟᱸ ᱩᱰᱟᱹᱝ ᱞᱮ ᱵᱟᱲᱟᱭ ᱧᱟᱢ ᱟᱠᱟᱫ, ᱚᱱᱟᱜᱮ ᱟᱯᱮ ᱛᱟᱞᱟᱨᱮ ᱱᱚᱣᱟ ᱵᱷᱤᱰᱤᱭᱳ ᱛᱟᱞᱟ ᱛᱮᱞᱮ ᱞᱟᱹᱭ ᱥᱚᱫᱚᱨ ᱮᱫᱟ᱾ ᱮᱛᱚᱢ ᱠᱚᱭᱮ ᱡᱟᱦᱟᱱᱟᱜ ᱵᱷᱩᱞ ᱠᱚ ᱛᱟᱦᱮᱸ ᱞᱮᱱᱠᱷᱟᱱ ᱤᱠᱟᱹ ᱞᱮ ᱟᱨᱚᱡᱽ ᱠᱟᱱᱟ᱾ ᱟᱹᱰᱤ ᱯᱟᱹᱦᱤᱞ ᱩᱛᱟᱹᱨ ᱨᱮ ᱱᱟᱥᱮ ᱠᱚ ᱦᱟᱨᱠᱮᱛ ᱦᱚᱪᱚᱜ ᱠᱟᱱ ᱛᱟᱦᱮᱸᱫ ᱨᱮᱦᱚᱸ, ᱮᱱᱛᱮ ᱨᱮᱦᱚᱸ ᱢᱮᱱ ᱜᱟᱱᱚᱜᱼᱟ, ᱥᱟᱱᱛᱟᱲ ᱫᱚ ᱥᱩᱠ ᱱᱤᱨᱟᱹᱭ ᱡᱤᱭᱚᱱ ᱠᱚ ᱠᱷᱟᱸᱰᱟᱣᱮᱫ ᱛᱟᱦᱮᱸ ᱠᱟᱱᱟ᱾ ᱢᱮᱱᱠᱷᱟᱱ ᱤᱝᱨᱮᱡᱽ ᱠᱚ ᱦᱮᱡ ᱮᱱ ᱛᱟᱭᱚᱢ ᱥᱟᱱᱛᱟᱲ ᱪᱮᱛᱟᱱ ᱨᱮ ᱦᱟᱨᱠᱮᱛ ᱥᱟᱥᱮᱛ ᱫᱚ ᱟᱨᱦᱚᱸ ᱡᱟᱹᱥᱛᱤ ᱞᱮᱱᱟ᱾ ᱱᱚᱣᱟ ᱟᱵᱚ ᱥᱤᱧᱚᱛ ᱫᱤᱥᱚᱢ ᱨᱮ ᱤᱝᱨᱮᱡᱽ ᱠᱚ 200 ᱥᱮᱨᱢᱟ ᱠᱚ ᱨᱟᱡᱽ ᱞᱮᱫᱟ᱾ ᱱᱚᱣᱟ 200 ᱥᱮᱨᱢᱟ ᱨᱮ ᱤᱝᱨᱮᱡᱽ ᱠᱚ ᱱᱚᱣᱟ ᱥᱤᱧᱚᱛ ᱫᱤᱥᱚᱢ ᱨᱮᱱᱟᱜ ᱚᱛ ᱦᱟᱥᱟ, ᱫᱷᱚᱱ ᱫᱩᱨᱤᱵᱽ ᱟᱠᱚᱣᱟᱜ ᱛᱤ ᱪᱩᱯᱩᱫ ᱨᱮᱠᱚ ᱫᱚᱦᱚ ᱞᱮᱫᱟ᱾ ᱟᱨ ᱴᱷᱤᱠ ᱥᱤᱧᱚᱛ ᱫᱤᱥᱚᱢ ᱨᱮᱱᱟᱜ ᱱᱚᱣᱟ ᱚᱛ ᱦᱟᱥᱟ, ᱫᱷᱚᱱ ᱫᱩᱨᱤᱵᱽ ᱧᱮᱞ ᱠᱟᱛᱮ ᱜᱮ ᱤᱝᱨᱮᱡᱽ ᱠᱚᱫᱚ ᱵᱮᱯᱟᱨᱤ ᱵᱷᱮᱡᱽ ᱛᱮ ᱥᱤᱧᱚᱛ ᱫᱤᱥᱚᱢ ᱛᱮᱠᱚ ᱦᱮᱡ ᱞᱮᱱᱟ᱾ ᱟᱨ ᱩᱱᱤ ᱤᱝᱨᱮᱡᱽ ᱵᱮᱯᱟᱨᱤ ᱫᱚᱭ ᱛᱟᱦᱮᱸ ᱠᱟᱱᱟ ᱤᱝᱞᱮᱱᱰ ᱨᱮᱱ ᱤᱥᱴ ᱤᱱᱰᱤᱭᱟ ᱠᱳᱢᱯᱟᱱᱤ᱾ ᱱᱩᱭ ᱵᱮᱯᱟᱨᱤ ᱦᱮᱡ ᱛᱟᱭᱚᱢ ᱠᱷᱚᱱ ᱥᱟᱱᱛᱟᱲᱟᱜ ᱚᱛ ᱦᱟᱥᱟ ᱡᱳᱨ ᱛᱮ ᱦᱟᱢᱮᱴᱮ ᱨᱤᱠᱟᱹ ᱠᱮᱫᱟ᱾ ᱡᱟᱦᱟᱸ ᱠᱷᱮᱛ ᱵᱟᱹᱫᱽ ᱠᱚᱨᱮ ᱥᱟᱱᱛᱟᱲ ᱦᱩᱲᱩ ᱦᱮᱲᱮ ᱮᱢᱟᱱ ᱠᱚᱠᱚ ᱨᱚᱦᱚᱭᱮᱫ ᱛᱟᱦᱮᱱᱟ, ᱚᱱᱟ ᱠᱚᱨᱮ ᱡᱳᱨ ᱛᱮ ᱱᱤᱞ ᱮ ᱪᱟᱥ ᱦᱚᱪᱚᱭᱮᱫ ᱠᱚ ᱛᱟᱦᱮᱱᱟ᱾ ᱟᱨ ᱵᱟᱝ ᱦᱩᱲᱩ ᱦᱚᱸ ᱡᱟᱦᱟᱸ ᱛᱤᱱᱟᱹᱜ ᱠᱚ ᱪᱟᱥᱮᱫ ᱛᱟᱦᱮᱱᱟ, ᱚᱱᱟ ᱠᱚᱦᱚᱸ ᱥᱟᱱᱟᱢ ᱵᱮᱯᱟᱨᱤ ᱠᱚ ᱤᱫᱤᱭᱮᱫ ᱛᱟᱦᱮᱱᱟ᱾ ᱨᱮᱸᱜᱮᱡ ᱡᱟᱞᱟᱛᱮ ᱥᱟᱱᱛᱟᱲ ᱡᱚᱠᱷᱚᱱ ᱠᱤᱥᱟᱹᱬ ᱠᱟᱹᱢᱤ ᱠᱚ ᱪᱟᱞᱟᱜ ᱛᱟᱦᱮᱸᱫ, ᱴᱷᱤᱠ ᱚᱱᱟ ᱛᱟᱠ ᱨᱮ ᱤᱝᱨᱮᱡᱽ ᱢᱚᱦᱟᱡᱚᱱ ᱠᱚᱫᱚ ᱥᱟᱱᱛᱟᱲ ᱚᱲᱟᱜ ᱨᱮ ᱦᱮᱡ ᱠᱟᱛᱮ ᱥᱤᱢ ᱢᱮᱨᱚᱢ ᱮᱢᱟᱱ ᱟᱹᱛᱠᱤᱨ ᱠᱟᱛᱮ ᱠᱚ ᱤᱫᱤᱭᱮᱫ ᱠᱚ ᱛᱟᱦᱮᱱᱟ᱾ ᱦᱟᱥᱟ ᱨᱮᱭᱟᱜ ᱠᱷᱟᱡᱽᱱᱟ ᱠᱟᱹᱣᱰᱤ ᱛᱮᱜᱮ ᱮᱢᱚᱜ ᱦᱩᱭᱩᱜᱼᱟ᱾ ᱱᱚᱣᱟ ᱟᱹᱨᱤ ᱪᱚᱞᱮᱱ ᱠᱷᱚᱱ ᱡᱚᱢᱤᱫᱟᱨ ᱟᱨ ᱢᱚᱦᱟᱡᱚᱱ ᱠᱚᱣᱟᱜ ᱨᱚᱰᱚᱡ ᱠᱚᱪᱞᱚᱱ ᱫᱚ ᱛᱟᱹᱦᱩ ᱵᱟᱹᱲᱛᱤᱭᱮᱱᱟ᱾ ᱪᱤᱨᱚᱫᱤᱱ ᱨᱮᱭᱟᱜ ᱵᱚᱱᱫᱮᱡ ᱟᱹᱨᱤ ᱛᱟᱭᱚᱢ ᱠᱷᱚᱱ ᱦᱟᱥᱟ ᱡᱩᱢᱤ ᱫᱚ ᱥᱚᱨᱠᱟᱨᱟᱜ ᱟᱹᱛ ᱨᱮ ᱪᱟᱞᱟᱣᱮᱱ ᱠᱷᱟᱱ ᱵᱟᱹᱲᱛᱤ ᱥᱟᱱᱛᱟᱲ ᱜᱮ ᱡᱩᱢᱤ ᱠᱚ ᱨᱮᱡ ᱦᱚᱪᱚᱭᱮᱱᱟ᱾ ᱠᱷᱟᱨᱟᱝ ᱫᱟᱲᱟᱝ ᱢᱟᱜ ᱢᱮᱞᱟᱱ ᱠᱟᱛᱮ ᱥᱟᱱᱛᱟᱲ ᱡᱟᱦᱟᱸ ᱡᱩᱢᱤ ᱠᱚ ᱵᱮᱱᱟᱣ ᱞᱮᱫᱟ, ᱚᱱᱟ ᱠᱚᱦᱚᱸ ᱠᱳᱢᱯᱟᱱᱤ ᱥᱚᱨᱠᱟᱨ ᱫᱚ ᱡᱳᱨ ᱠᱟᱛᱮ ᱮ ᱦᱟᱢᱮᱴ ᱞᱮᱫᱟ᱾ ᱱᱚᱛᱮ ᱤᱝᱨᱮᱡᱽ ᱥᱚᱨᱠᱟᱨᱟᱜ ᱠᱟᱹᱣᱰᱤ ᱟᱹᱨᱤ ᱟᱨ ᱡᱩᱢᱤᱫᱟᱨ ᱢᱚᱦᱟᱡᱚᱱ ᱠᱚᱣᱟᱜ ᱥᱟᱥᱮᱛ ᱫᱚ ᱟᱨᱦᱚᱸ ᱵᱟᱹᱲᱛᱤ ᱤᱫᱤᱭᱮᱱᱟ᱾ ᱤᱝᱨᱮᱡᱽ ᱢᱚᱦᱟᱡᱚᱱ ᱠᱚ ᱠᱷᱟᱹᱞᱤ ᱚᱛ ᱦᱟᱥᱟ ᱨᱮᱡ ᱟᱨ ᱠᱷᱟᱡᱽᱱᱟ ᱟᱹᱫᱟᱹᱭ ᱥᱩᱢᱩᱝ ᱫᱚ ᱵᱟᱝ, ᱚᱱᱟ ᱪᱷᱟᱰᱟ ᱠᱟᱛᱮ ᱦᱚᱸ ᱥᱟᱱᱛᱟᱲ ᱛᱤᱨᱞᱟᱹ ᱪᱮᱛᱟᱱ ᱵᱮᱵᱟᱹᱲᱤᱡ ᱵᱮᱣᱦᱟᱨᱮᱫ ᱛᱟᱦᱮᱱᱟᱠᱚ᱾ ᱱᱚᱛᱮ ᱤᱭᱩᱨᱳᱯᱤᱭᱚ ᱠᱚᱨᱢᱚᱪᱟᱨᱤ ᱠᱚ ᱥᱟᱱᱛᱟᱲ ᱠᱚ ᱡᱳᱨ ᱠᱟᱛᱮ ᱨᱮᱞ ᱜᱟᱹᱰᱤ ᱰᱟᱦᱟᱨ ᱵᱮᱱᱟᱣ ᱨᱮᱠᱚ ᱠᱟᱹᱢᱤ ᱦᱚᱪᱚᱭᱮᱫ ᱠᱚ ᱛᱟᱦᱮᱱᱟ᱾ ᱱᱚᱝᱠᱟ ᱜᱮ ᱞᱮᱛᱟᱲ ᱥᱟᱱᱛᱟᱲ ᱠᱚ ᱪᱮᱛᱟᱱ ᱨᱮ ᱱᱟᱦᱟᱪᱟᱨ ᱡᱟᱹᱥᱛᱤ ᱤᱫᱤᱭᱮᱱ ᱠᱷᱟᱱ ᱥᱟᱱᱛᱟᱲ ᱟᱫᱚ ᱛᱷᱤᱨ ᱵᱟᱝ ᱠᱚ ᱛᱟᱦᱮᱸ ᱫᱟᱲᱮᱭᱟᱫᱟ᱾ ᱱᱟᱦᱟᱜ ᱡᱷᱟᱲᱠᱷᱚᱸᱰ ᱯᱚᱱᱚᱛ ᱨᱮᱭᱟᱜ ᱥᱟᱦᱮᱵᱽᱜᱚᱸᱡᱽ ᱡᱮᱞᱟ ᱨᱮᱱᱟᱜ ᱵᱟᱨᱦᱤᱴ ᱛᱷᱟᱱᱟ ᱨᱮᱱᱟᱜ ᱵᱷᱚᱜᱽᱱᱟᱰᱤ ᱟᱛᱳ ᱨᱮᱱ ᱫᱤᱞᱜᱟᱹᱨᱤᱭᱟᱹ ᱵᱚᱭᱦᱟ ᱥᱤᱫᱩ ᱠᱟᱹᱱᱩᱣᱟᱜ ᱞᱟᱹᱭᱛᱮ ᱵᱟᱨᱭᱟ ᱠᱷᱮᱨᱣᱟᱲ ᱦᱚᱯᱚᱱ ᱵᱷᱚᱜᱽᱱᱟᱰᱤᱦᱤ ᱨᱮ ᱤᱝᱨᱮᱡᱽ ᱵᱤᱨᱩᱫᱽ ᱨᱮ ᱢᱤᱫ ᱢᱤᱫᱩᱱ ᱞᱟᱹᱜᱤᱫ ᱛᱮ ᱥᱟᱱᱟᱢ ᱴᱚᱴᱷᱟ ᱴᱚᱴᱷᱟ ᱢᱟᱨᱟᱝ ᱵᱩᱨᱩ ᱧᱩᱛᱩᱢ ᱛᱮ ᱟᱫᱣᱟ ᱪᱟᱣᱞᱮ ᱟᱨ ᱥᱟᱨᱡᱚᱢ ᱰᱷᱟᱹᱨᱣᱟᱹ ᱟᱹᱛᱩ ᱟᱹᱛᱩ ᱠᱤᱱ ᱟᱥᱮᱱ ᱠᱮᱫᱟ ᱥᱟᱨᱡᱚᱢ ᱜᱤᱨᱟᱹ ᱧᱩᱛᱩᱢ ᱛᱮ᱾ ᱚᱱᱟ ᱛᱟᱭᱚᱢ ᱥᱤᱫᱩ ᱠᱟᱹᱱᱩᱣᱟᱜ ᱦᱚᱦᱚᱛᱮ ᱥᱟᱱᱟᱢ ᱥᱟᱱᱛᱟᱲ ᱢᱟᱹᱱᱢᱤ 1855 ᱥᱟᱹᱦᱤᱛ ᱡᱩᱱ ᱪᱟᱸᱫᱳ ᱨᱮᱱᱟᱜ 30 ᱢᱟᱦᱟ ᱦᱤᱞᱳᱜ ᱚᱱᱟ ᱵᱷᱚᱜᱽᱱᱟᱰᱤ ᱨᱮᱱᱟᱜ ᱯᱟᱸᱪ ᱠᱟᱹᱴᱷᱤᱭᱟᱹ ᱵᱟᱲᱮ ᱫᱟᱨᱮ ᱨᱮᱠᱚ ᱡᱟᱣᱨᱟ ᱞᱮᱱᱟ᱾ ᱱᱚᱰᱮ ᱥᱤᱫᱩ ᱢᱩᱨᱢᱩ ᱫᱚ ᱨᱟᱡᱟ ᱠᱚ ᱫᱚᱦᱚ ᱞᱮᱫᱮᱭᱟ, ᱠᱟᱹᱱᱩ ᱟᱨ ᱪᱟᱸᱫᱽ ᱢᱩᱨᱢᱩ ᱫᱚ ᱢᱚᱱᱛᱨᱤ ᱟᱨ ᱵᱷᱳᱭᱨᱳᱵ ᱫᱚ ᱥᱮᱱᱟᱯᱚᱛᱤ ᱠᱚ ᱫᱚᱦᱚ ᱞᱮᱫᱮᱭᱟ᱾ ᱱᱚᱰᱮ ᱵᱟᱰᱟᱭ ᱛᱮᱱᱟᱜ, ᱱᱩᱠᱩ ᱫᱚ ᱪᱩᱱᱩ ᱢᱩᱨᱢᱩ ᱟᱨ ᱥᱩᱜᱤ ᱢᱩᱨᱢᱩ ᱨᱮᱱ ᱯᱩᱱ ᱜᱤᱫᱽᱨᱟᱹ, ᱥᱤᱫᱩ ᱢᱩᱨᱢᱩ, ᱠᱟᱹᱱᱩ ᱢᱩᱨᱢᱩ, ᱪᱟᱸᱫᱽ ᱢᱩᱨᱢᱩ, ᱵᱷᱳᱭᱨᱳᱵ ᱢᱩᱨᱢᱩ᱾ ᱚᱱᱟ ᱢᱤᱫᱩᱱ ᱨᱮ ᱢᱮᱱ ᱜᱟᱱᱚᱜᱼᱟ, 30,000 ᱠᱷᱚᱱ ᱦᱚᱸ ᱵᱟᱹᱲᱛᱤ ᱦᱚᱲ ᱠᱚ ᱡᱟᱣᱨᱟ ᱞᱮᱱᱟ᱾ ᱚᱸᱰᱮ ᱜᱟᱯᱟᱞᱢᱟᱨᱟᱣ ᱠᱟᱛᱮ ᱤᱝᱨᱮᱡᱽ ᱵᱤᱨᱩᱫᱽ ᱨᱮ ᱦᱩᱞ ᱥᱮᱸᱜᱮᱞ ᱠᱚ ᱡᱮᱨᱮᱫᱟ ᱢᱮᱱᱛᱮ ᱠᱚ ᱜᱚᱴᱟ ᱠᱮᱫᱟ᱾ ᱩᱱᱠᱩ ᱵᱟᱝ ᱠᱚ ᱞᱟᱜᱟ ᱰᱤᱜᱽᱞᱟᱹᱣ ᱞᱮᱠᱚ ᱠᱷᱟᱱ ᱯᱷᱩᱨᱜᱟᱹᱞ ᱫᱤᱥᱚᱢ ᱵᱟᱝ ᱵᱚᱱ ᱧᱟᱢᱟ᱾ ᱚᱱᱟ ᱠᱷᱟᱹᱛᱤᱨ ᱥᱟᱱᱟᱢ ᱦᱚᱲ ᱤᱝᱨᱮᱡᱽ ᱥᱟᱥᱮᱛ ᱠᱷᱚᱱ ᱪᱷᱟᱰᱟᱣ ᱧᱟᱢ ᱞᱟᱹᱜᱤᱫ ᱟᱜᱼᱥᱟᱨ, ᱠᱟᱹᱯᱤ, ᱛᱟᱨᱣᱟᱲᱤ ᱥᱟᱵ ᱠᱟᱛᱮ ᱞᱟᱹᱲᱦᱟᱹᱭ ᱨᱮᱠᱚ ᱟᱬᱜᱚ ᱞᱮᱱᱟ᱾ ᱱᱚᱣᱟ ᱞᱟᱹᱲᱦᱟᱹᱭ ᱨᱮ ᱯᱷᱩᱞᱳ ᱡᱷᱟᱱᱚᱣᱟᱜ ᱟᱹᱭᱩᱨ ᱛᱮ ᱟᱭᱢᱟ ᱛᱤᱨᱞᱟᱹ ᱦᱚᱯᱚᱱ ᱦᱚᱸᱠᱚ ᱥᱩᱨ ᱞᱮᱱᱟ᱾ ᱚᱱᱟ ᱢᱚᱛᱚ ᱦᱚᱸ ᱵᱟᱝ, ᱮᱴᱟᱜ ᱡᱟᱹᱛᱤ ᱨᱮᱱ ᱦᱚᱲ ᱦᱚᱸ ᱱᱚᱣᱟ ᱤᱝᱨᱮᱡᱽ ᱵᱤᱨᱩᱫᱽ ᱱᱚᱣᱟ ᱞᱟᱹᱲᱦᱟᱹᱭ ᱨᱮᱠᱚ ᱢᱮᱥᱟ ᱞᱮᱱᱟ᱾ ᱚᱱᱟ ᱞᱟᱹᱲᱦᱟᱹᱭ ᱱᱚᱝᱠᱟ ᱢᱟᱨᱟᱝ ᱞᱮᱱᱟ, ᱡᱟᱦᱟᱸ ᱫᱚ ᱤᱝᱨᱮᱡᱽ ᱦᱚᱸ ᱵᱟᱝ ᱠᱚ ᱴᱮᱠᱟᱣ ᱫᱟᱲᱮᱭᱟᱜ ᱛᱟᱦᱮᱸᱫ᱾ ᱞᱟᱹᱲᱦᱟᱹᱭ ᱡᱚᱠᱷᱚᱱ ᱢᱟᱨᱟᱝ ᱨᱩᱯᱮ ᱫᱷᱟᱨᱚᱱ ᱠᱮᱫᱟ, ᱩᱱᱫᱚ ᱤᱝᱨᱮᱡᱽ ᱥᱚᱨᱠᱟᱨ ᱚᱱᱟ ᱞᱟᱹᱲᱦᱟᱹᱭ ᱴᱮᱠᱟᱣ ᱫᱟᱨᱟᱢ ᱞᱟᱹᱜᱤᱫ ᱛᱮ ᱟᱭᱢᱟ ᱥᱮᱱᱟ ᱵᱟᱦᱤᱱᱤᱭ ᱟᱹᱜᱩ ᱠᱮᱫ ᱠᱚᱣᱟ᱾ ᱱᱚᱛᱮ ᱤᱝᱨᱮᱡᱽ ᱠᱚᱣᱟᱜ ᱥᱮᱸᱜᱮᱞ ᱴᱩᱴᱤ ᱟᱨ ᱥᱟᱱᱛᱟᱲ ᱦᱚᱲᱟᱜ ᱟᱜᱼᱥᱟᱨ ᱴᱩᱴᱤ ᱟᱹᱰᱤ ᱜᱟᱹᱦᱤᱨ ᱠᱤᱱ ᱛᱟᱯᱟᱢ ᱠᱟᱱᱟ᱾ ᱤᱝᱨᱮᱡᱽ ᱠᱚᱣᱟᱜ ᱴᱩᱴᱤ ᱛᱮ ᱟᱹᱰᱤ ᱟᱭᱢᱟ ᱦᱚᱲ ᱠᱚ ᱜᱚᱡ ᱦᱚᱪᱚ ᱞᱮᱱᱟ᱾ ᱠᱷᱟᱹᱞᱤ ᱦᱚᱲ ᱥᱩᱢᱩᱝ ᱫᱚ ᱵᱟᱝ, ᱥᱟᱱᱛᱟᱲ ᱠᱚᱣᱟᱜ ᱥᱟᱨ ᱴᱩᱴᱤ ᱛᱮᱦᱚᱸ ᱟᱭᱢᱟ ᱤᱝᱨᱮᱡᱽ ᱨᱮᱱ ᱯᱷᱟᱹᱫ ᱦᱚᱸᱠᱚ ᱜᱚᱡ ᱦᱚᱪᱚ ᱞᱮᱱᱟ᱾ ᱤᱝᱨᱮᱡᱽ ᱠᱚ ᱟᱹᱰᱤ ᱠᱩᱨᱩᱢᱩᱴᱩ ᱠᱟᱛᱮ ᱨᱮᱦᱚᱸ ᱱᱚᱣᱟ ᱞᱟᱹᱲᱦᱟᱹᱭ ᱴᱮᱠᱟᱣ ᱫᱟᱨᱟᱢ ᱫᱚ ᱵᱟᱝ ᱠᱚ ᱫᱟᱲᱮᱭᱟᱫᱟ᱾ ᱱᱚᱣᱟ ᱦᱩᱞ ᱫᱚ ᱵᱷᱟᱜᱚᱞᱯᱩᱨ ᱠᱷᱚᱱ ᱨᱟᱡᱽᱢᱚᱦᱚᱞ ᱴᱚᱴᱷᱟ ᱠᱚᱨᱮ ᱟᱹᱰᱤ ᱞᱚᱜᱚᱱ ᱯᱟᱥᱱᱟᱣ ᱞᱮᱱᱟ᱾ ᱛᱟᱭᱚᱢ ᱛᱮ ᱡᱚᱠᱷᱚᱱ ᱥᱤᱫᱩ ᱠᱟᱹᱱᱩ ᱠᱚ ᱥᱟᱵ ᱠᱮᱫ ᱠᱤᱱᱟᱹ, ᱩᱱ ᱫᱚ ᱦᱩᱞ ᱨᱮᱱᱟᱜ ᱥᱮᱸᱜᱮᱞ ᱫᱚ ᱱᱟᱥᱮ ᱱᱟᱥᱮ ᱤᱬᱤᱡ ᱤᱫᱤᱜ ᱠᱟᱱᱟ᱾ ᱥᱤᱫᱩ ᱠᱟᱹᱱᱩ ᱵᱟᱱᱟ ᱦᱚᱲ ᱠᱚ ᱯᱟᱹᱥᱤ ᱠᱮᱫ ᱠᱤᱱ ᱠᱷᱟᱱ, ᱱᱟᱥᱮ ᱱᱟᱥᱮ ᱛᱮ ᱵᱨᱤᱴᱤᱥ ᱵᱤᱨᱩᱫᱷ ᱦᱩᱞ ᱥᱮᱸᱜᱮᱞ ᱫᱚ ᱤᱬᱤᱡ ᱮᱱᱟ᱾ ᱢᱮᱱ ᱜᱟᱱᱚᱜᱼᱟ, ᱱᱚᱣᱟ ᱦᱩᱞ ᱫᱚ 1855 ᱥᱟᱹᱦᱤᱛ ᱠᱷᱚᱱ 56 ᱥᱟᱹᱦᱤᱛ ᱨᱮᱱᱟᱜ ᱥᱟᱱᱛᱟᱲ ᱦᱩᱞ ᱠᱟᱱᱟ᱾ ᱟᱵᱚ ᱵᱚᱱ ᱵᱟᱲᱟᱭᱟ, ᱛᱮᱦᱮᱧ ᱠᱷᱚᱱ 166 ᱥᱮᱨᱢᱟ ᱢᱟᱲᱟᱝ, 1855 ᱥᱟᱹᱦᱤᱛ ᱨᱮ ᱵᱤᱦᱟᱨ ᱯᱚᱱᱚᱛ ᱢᱮᱱᱢᱟ ᱱᱟᱦᱟᱜ ᱡᱷᱟᱲᱠᱷᱚᱸᱰ ᱨᱮᱱᱟᱜ ᱥᱟᱱᱛᱟᱲ ᱯᱚᱨᱜᱚᱱᱟ ᱟᱨ ᱯᱚᱪᱷᱤᱢ ᱵᱟᱝᱞᱟ ᱯᱚᱱᱚᱛ ᱨᱮᱱᱟᱜ ᱵᱤᱨᱵᱷᱩᱢ ᱢᱩᱨᱥᱤᱫᱟᱵᱟᱫ ᱫᱟᱨᱣᱟᱛ ᱨᱮ ᱤᱝᱨᱮᱡᱽ ᱥᱟᱥᱚᱱ ᱥᱟᱶᱛᱮ ᱡᱚᱢᱤᱫᱟᱨ ᱠᱚᱣᱟᱜ ᱨᱚᱰᱚᱡ ᱠᱚᱪᱞᱚᱱ ᱵᱤᱨᱩᱫᱽ ᱨᱮ ᱥᱟᱱᱛᱟᱲ ᱦᱩᱞ ᱨᱮᱱᱟᱜ ᱴᱟᱢᱟᱠ ᱥᱟᱰᱮ ᱞᱮᱱᱟ᱾ ᱱᱚᱣᱟ ᱦᱩᱞ ᱨᱮ ᱢᱮᱱ ᱜᱟᱱᱚᱜᱼᱟ, ᱠᱚᱲᱟ ᱦᱚᱯᱚᱱᱟᱜ ᱪᱮᱫ ᱞᱮᱠᱟ ᱮᱱᱮᱢ ᱢᱮᱱᱟᱜ ᱛᱟᱠᱚᱣᱟ, ᱚᱱᱠᱟ ᱜᱮ ᱛᱤᱨᱞᱟᱹ ᱦᱚᱯᱚᱱᱟᱜ ᱮᱱᱮᱢ ᱦᱚᱸ ᱵᱟᱝ ᱠᱚᱢᱟ᱾ ᱱᱚᱣᱟ ᱥᱟᱱᱛᱟᱲ ᱦᱩᱞ ᱜᱮ ᱢᱮᱱ ᱜᱟᱱᱚᱜᱼᱟ, ᱩᱱ ᱚᱠᱛᱚ ᱯᱚᱨᱟᱫᱷᱤᱱ ᱫᱤᱥᱚᱢ ᱨᱮᱱᱟᱜ ᱯᱷᱩᱨᱜᱟᱹᱞ ᱨᱮᱱᱟᱜ ᱤᱛᱤ ᱛᱟᱦᱮᱸ ᱠᱟᱱᱟ᱾ ᱩᱱ ᱚᱠᱛᱚ ᱫᱤᱞᱜᱟᱹᱨᱤᱭᱟᱹ ᱠᱚᱠᱚ ᱞᱟᱹᱭᱦᱟᱹᱨ ᱞᱮᱫ ᱛᱮ ᱱᱤᱛᱚᱜ ᱟᱵᱚ ᱯᱷᱩᱨᱜᱟᱹᱞ ᱫᱤᱥᱚᱢ ᱨᱮ ᱯᱷᱩᱨᱜᱟᱹᱞ ᱥᱟᱹᱜᱤ ᱥᱮ ᱤᱝᱨᱮᱡᱽ ᱠᱷᱚᱱᱟᱜ ᱥᱟᱥᱚᱱ ᱪᱷᱟᱲᱟ ᱢᱮᱱᱟᱜ ᱵᱚᱱᱟ᱾ ᱚᱱᱟᱛᱮ ᱱᱩᱠᱩ ᱫᱤᱞᱜᱟᱹᱨᱤᱭᱟᱹ ᱵᱤᱨ ᱵᱟᱱᱴᱟ ᱠᱚᱣᱟᱜ ᱮᱱᱮᱢ ᱫᱚ ᱛᱤᱥᱟᱜ ᱜᱮ ᱵᱟᱝ ᱦᱤᱲᱤᱧᱚᱜᱼᱟ᱾ ᱟᱵᱚ ᱱᱤᱛᱚᱜ ᱯᱷᱩᱨᱜᱟᱹᱞ ᱥᱤᱧᱚᱛ ᱵᱚᱱ ᱧᱟᱢ ᱟᱠᱟᱫᱟ, ᱢᱮᱱᱠᱷᱟᱱ ᱠᱟᱹᱴᱤᱡ ᱩᱭᱦᱟᱹᱨ ᱢᱮᱥᱮ, ᱱᱤᱛᱚᱜ ᱱᱚᱣᱟ ᱯᱷᱩᱨᱜᱟᱹᱞ ᱫᱤᱥᱚᱢ ᱨᱮ ᱟᱵᱚ ᱥᱟᱹᱨᱤᱜᱮ ᱠᱤ ᱯᱷᱩᱨᱜᱟᱹᱞ ᱢᱮᱱᱟᱜ ᱵᱚᱱᱟ? ᱵᱟᱝ, ᱱᱮᱛᱟᱨ ᱦᱚᱸ ᱯᱟᱹᱦᱤᱞ ᱞᱮᱠᱟ ᱜᱮᱵᱚᱱ ᱮᱲᱮ ᱦᱚᱪᱚᱜ ᱠᱟᱱᱟ᱾ ᱤᱝᱨᱮᱡᱽ ᱠᱚ ᱫᱟᱹᱲ ᱟᱠᱟᱫ ᱨᱮᱦᱚᱸ ᱱᱮᱛᱟᱨ ᱦᱚᱸ ᱟᱹᱰᱤᱜᱟᱱ ᱟᱵᱚᱣᱟᱜ ᱟᱹᱭᱫᱟᱹᱨ ᱛᱟᱦᱮᱱ ᱛᱩᱞᱩᱡ ᱵᱟᱵᱚᱱ ᱧᱟᱢ ᱟᱠᱟᱫᱟ᱾ ᱥᱤᱠᱷᱱᱟᱹᱛ ᱛᱟᱦᱮᱸ ᱠᱟᱛᱮ ᱨᱮᱦᱚᱸ ᱚᱯᱷᱤᱥ ᱟᱫᱟᱞᱚᱛ ᱠᱚᱨᱮ ᱥᱚᱥᱚᱱᱚᱜ ᱨᱮᱦᱚᱸ ᱵᱚᱱ ᱮᱲᱮ ᱦᱚᱪᱚᱜ ᱠᱟᱱᱟ᱾ ᱜᱟᱹᱦᱤᱨ ᱩᱭᱦᱟᱹᱨ ᱛᱮ ᱧᱮᱞ ᱞᱮᱠᱷᱟᱱ ᱢᱮᱱ ᱜᱟᱱᱚᱜᱼᱟ, ᱯᱟᱹᱦᱤᱞ ᱫᱚ ᱥᱟᱢᱟᱝ ᱠᱷᱚᱱ ᱠᱚ ᱮᱲᱮ ᱤᱫᱤᱭᱮᱫ ᱛᱟᱵᱚ ᱛᱟᱦᱮᱱᱟ ᱟᱨ ᱱᱮᱛᱟᱨ ᱫᱚ ᱫᱟᱯᱟᱞ ᱛᱮ᱾ ᱵᱩᱡᱽ ᱠᱟᱛᱮ ᱨᱚᱲ ᱞᱮ, ᱦᱟᱱᱟ ᱱᱟᱣᱟ ᱛᱮ ᱵᱩᱞᱟᱹᱣ ᱢᱮᱭᱟᱭ᱾ ᱛᱟᱦᱞᱮ ᱠᱤ ᱟᱵᱚᱣᱟᱜ ᱟᱹᱭᱫᱟᱹᱨ ᱦᱟᱛᱟᱣ ᱞᱟᱹᱜᱤᱫ ᱟᱨ ᱢᱤᱫ ᱫᱷᱟᱣ ᱦᱩᱞ ᱥᱮᱸᱜᱮᱞ ᱡᱩᱞ ᱦᱩᱭᱩᱜ ᱛᱟᱵᱚᱱᱟ᱾